ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱢᱤᱫᱴᱮᱱ ᱵᱷᱤᱰᱤᱭᱳ ᱯᱷᱮᱥᱵᱩᱠ ᱨᱮ ᱯᱩᱨᱟᱹ ᱵᱷᱟᱭᱨᱟᱞᱚᱜ ᱠᱟᱱᱟ ᱠᱤᱪᱷᱩ ᱫᱤᱱ ᱠᱷᱚᱡ, ᱟᱨ ᱚᱱᱟ ᱵᱷᱤᱰᱤᱭᱳ ᱫᱚ ᱛᱟᱯᱟᱢ ᱡᱷᱟᱜᱽᱲᱟ ᱵᱷᱤᱰᱤᱭᱳ ᱠᱟᱱᱟ᱾ ᱟᱫᱚ ᱚᱱᱟ ᱵᱷᱤᱰᱤᱭᱳ ᱨᱮ ᱟᱵᱚ ᱵᱚᱱ ᱧᱮᱞ ᱮᱫᱟ ᱡᱮ ᱢᱮᱱᱛᱮ ᱢᱤᱫᱴᱮᱱ ᱱᱟᱭᱠᱮ ᱵᱟᱵᱟ ᱢᱟᱹᱡᱷᱤ ᱛᱷᱟᱱ ᱨᱮ ᱦᱟᱺᱰᱤ ᱵᱟᱠᱚ ᱪᱚᱰᱚᱨ ᱦᱚᱪᱚᱣᱟᱭ ᱠᱟᱱᱟ᱾ ᱟᱫᱚ ᱪᱮᱫ ᱠᱷᱟᱹᱛᱤᱨ ᱵᱟᱠᱚ ᱪᱚᱰᱚᱨ ᱦᱚᱪᱚᱣᱟᱭ ᱠᱟᱱᱟ, ᱟᱨ ᱱᱚᱣᱟ ᱵᱷᱤᱰᱤᱭᱳ ᱚᱠᱟ ᱨᱮᱭᱟᱜ ᱠᱟᱱᱟ, ᱟᱨ ᱪᱮᱫ ᱞᱟᱹᱜᱤᱫ ᱱᱚᱝᱠᱟ ᱠᱚ ᱛᱟᱯᱟᱢ ᱠᱷᱟᱹᱯᱟᱹᱨᱤᱭᱟᱹᱜ ᱠᱟᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱤᱥᱛᱟᱨ ᱛᱮᱵᱚᱱ ᱜᱟᱞᱢᱟᱨᱟᱜᱼᱟ ᱟᱨ ᱵᱟᱰᱟᱭ ᱧᱟᱢ ᱵᱚᱱ ᱱᱚᱣᱟ ᱵᱷᱤᱰᱤᱭᱳ ᱫᱚ ᱚᱠᱟ ᱨᱮᱭᱟᱜ ᱠᱟᱱᱟ ᱟᱨ ᱱᱚᱣᱟ ᱢᱟᱹᱡᱷᱤ ᱛᱷᱟᱱ ᱦᱚᱸ ᱚᱠᱟ ᱨᱮᱭᱟᱜ ᱠᱟᱱᱟ᱾ ᱟᱫᱚ ᱪᱚᱞᱚ ᱵᱚᱱ ᱛᱚᱵᱮ ᱯᱟᱹᱦᱤᱞ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱤᱧ ᱫᱚ ᱚᱠᱚᱭ ᱛᱤᱭᱟᱹᱜᱤᱧ ᱢᱮᱱᱟ? ᱤᱧ ᱫᱚ ᱚᱠᱚᱭ ᱛᱤᱭᱟᱹᱜᱤᱧ ᱢᱮᱱᱟ? ᱤᱧ ᱫᱚ ᱤᱧ ᱵᱟᱹᱦᱩ᱾ ᱦᱮᱸ, ᱤᱧ ᱵᱟᱹᱦᱩ ᱛᱤᱭᱟᱹᱜᱤᱧ ᱥᱮ ᱵᱟᱝ? ᱟᱫᱚ ᱤᱧ ᱵᱟᱹᱦᱩ ᱫᱚ ᱵᱟᱭ ᱨᱚᱲᱮᱫ ᱠᱷᱟᱱ ᱪᱮᱫ ᱪᱚ ᱮᱫᱽᱨᱮ ᱠᱟᱣᱫᱤᱧ᱾ सुनिए, अच्छा, उसको ᱛᱚᱵᱮ ᱜᱟᱛᱮ ᱠᱚ, ᱱᱚᱣᱟ ᱠᱟᱹᱴᱤᱡ ᱢᱟᱨᱟᱝ ᱵᱷᱤᱰᱤᱭᱳ ᱠᱞᱤᱯ ᱨᱮᱵᱚᱱ ᱧᱮᱞ ᱠᱮᱫᱟ ᱡᱮ ᱢᱮᱱᱛᱮ ᱱᱚᱰᱮ ᱟᱛᱳ ᱦᱚᱲ ᱠᱚ ᱡᱟᱨᱣᱟ ᱟᱠᱟᱱᱟ᱾ ᱚᱸᱰᱮ ᱢᱤᱫᱴᱮᱱ ᱱᱟᱭᱠᱮ ᱵᱟᱵᱟ, ᱡᱟᱦᱟᱸ ᱫᱚ ᱢᱟᱹᱡᱷᱤ ᱛᱷᱟᱱ ᱨᱮ ᱵᱟᱯᱞᱟ ᱨᱮ ᱵᱟᱹᱦᱩ ᱫᱟᱨᱟᱢ ᱦᱤᱞᱳᱜ ᱩᱱᱤ ᱫᱚ ᱦᱟᱺᱰᱤ ᱪᱚᱰᱚᱨᱮᱫ ᱠᱟᱱ ᱛᱟᱦᱮᱱᱟ᱾ ᱩᱱ ᱚᱠᱛᱮ ᱩᱱᱤ ᱫᱚ ᱦᱟᱺᱰᱤ ᱪᱚᱰᱚᱨ ᱚᱠᱛᱮ ᱨᱮᱜᱮ ᱠᱤᱪᱷᱩ ᱜᱟᱱ ᱦᱚᱲ ᱠᱚ ᱦᱤᱡᱩᱜ ᱠᱟᱱᱟ ᱟᱨ ᱩᱱᱤ ᱠᱚ ᱢᱟᱱᱟᱭᱮᱫᱮ ᱠᱟᱱᱟ᱾ ᱢᱮᱱᱠᱷᱟᱱ ᱚᱸᱰᱮ ᱢᱤᱫᱴᱮᱱ ᱛᱟᱯᱟᱢ ᱡᱷᱚᱜᱽᱲᱟ ᱮᱦᱚᱵᱚᱜ ᱠᱟᱱᱟ᱾ ᱟᱨ ᱛᱟᱯᱟᱢ ᱡᱷᱚᱜᱽᱲᱟ ᱱᱩᱱᱟᱹᱜ ᱡᱟᱹᱥᱛᱤ ᱮᱦᱚᱵᱚᱜ ᱠᱟᱱᱟ, ᱯᱩᱨᱟᱹ ᱦᱚᱲ ᱠᱚ ᱫᱟᱞᱚᱜ ᱠᱟᱱᱟ ᱠᱚ, ᱡᱷᱟᱠᱟ ᱡᱷᱟᱹᱠᱤᱜ ᱠᱟᱱᱟ ᱠᱚ, ᱟᱨ ᱱᱚᱝᱠᱟ ᱞᱮᱠᱟᱛᱮ ᱯᱩᱨᱟᱹ ᱚᱸᱰᱮ ᱫᱚ ᱵᱟᱣᱟᱞ ᱢᱟᱪᱟᱜ ᱠᱟᱱᱟ᱾ ᱜᱟᱛᱮ ᱠᱚ, ᱱᱚᱣᱟ ᱵᱷᱤᱰᱤᱭᱳ ᱫᱚ ᱮᱴᱟᱜ ᱨᱮᱭᱟᱜ ᱫᱚ ᱵᱟᱝ ᱠᱟᱱᱟ᱾ ᱱᱚᱣᱟ ᱵᱷᱤᱰᱤᱭᱳ ᱫᱚ ᱟᱞᱮ ᱟᱛᱳ ᱨᱮᱭᱟᱜ ᱠᱟᱱᱟ᱾ ᱟᱨ ᱟᱞᱮ ᱟᱛᱳ ᱫᱚ ᱜᱤᱨᱤᱰᱤ ᱡᱮᱞᱟ ᱨᱮᱭᱟᱜ ᱜᱟᱱᱰᱤ ᱯᱨᱚᱠᱷᱚᱸᱰ ᱵᱷᱟᱞᱩᱣᱟᱹ ᱨᱮᱭᱟᱜ ᱠᱟᱱᱟ᱾ ᱟᱨ ᱱᱩᱭ ᱱᱟᱭᱠᱮ ᱵᱟᱵᱟ ᱡᱟᱦᱟᱸᱭ ᱠᱟᱱᱟᱭ, ᱱᱩᱭ ᱦᱚᱸ ᱮᱴᱟᱜ ᱦᱚᱲ ᱫᱚᱭ ᱵᱟᱝ ᱠᱟᱱᱟ, ᱱᱩᱭ ᱫᱚ ᱤᱧ ᱢᱟᱨᱟᱝ ᱫᱟᱫᱟ ᱠᱟᱱᱟᱭ᱾ ᱟᱨ ᱱᱩᱭ ᱜᱮ ᱱᱚᱰᱮ ᱦᱟᱺᱰᱤ ᱵᱟᱠᱚ ᱪᱚᱰᱚᱨ ᱦᱚᱪᱚᱣᱟᱭ ᱠᱟᱱᱟ᱾ ᱟᱨ ᱵᱟᱯᱞᱟ ᱦᱚᱸ ᱩᱱᱤ ᱨᱮᱱ ᱠᱚᱲᱟ ᱜᱤᱫᱽᱨᱟᱹᱣᱟᱜ ᱜᱮ ᱦᱩᱭ ᱠᱟᱱ ᱛᱟᱭᱟ᱾ ᱟᱨ ᱵᱟᱹᱦᱩ ᱫᱟᱨᱟᱢ ᱫᱟᱜ ᱮᱦᱚᱵᱚᱜ ᱞᱟᱦᱟᱨᱮ ᱥᱮ ᱵᱟᱹᱦᱩ ᱡᱟᱶᱟᱭ ᱜᱩᱲ ᱟᱡᱚ ᱠᱚ ᱞᱟᱦᱟᱨᱮ ᱦᱟᱺᱰᱤ ᱡᱚᱠᱷᱚᱱ ᱪᱚᱰᱚᱨᱮ ᱪᱟᱞᱟᱣ ᱮᱱᱟ, ᱩᱱ ᱚᱠᱛᱮ ᱜᱮ ᱟᱛᱳ ᱨᱮᱱ ᱦᱚᱲ ᱦᱮᱡ ᱠᱟᱛᱮ ᱩᱱᱤ ᱠᱚ ᱡᱷᱚᱜᱽᱲᱟ ᱠᱮᱫᱮᱭᱟ ᱟᱨ ᱚᱸᱰᱮ ᱫᱚ ᱢᱤᱫᱴᱮᱱ ᱛᱟᱯᱟᱢ ᱦᱩᱭᱮᱱᱟ᱾ ᱛᱚ ᱱᱚᱣᱟ ᱛᱟᱯᱟᱢ ᱫᱚ ᱪᱮᱫ ᱠᱷᱟᱹᱛᱤᱨ ᱦᱩᱭᱮᱱᱟ, ᱱᱚᱣᱟ ᱜᱮ ᱛᱷᱚᱲᱟ ᱮᱠᱥᱯᱞᱮᱱ ᱠᱟᱛᱮ ᱵᱚᱱ ᱵᱟᱰᱟᱭᱟ ᱡᱮ ᱪᱮᱫᱟᱜ ᱠᱚ ᱛᱟᱯᱟᱢ ᱠᱮᱫᱮᱭᱟ, ᱪᱮᱫᱟᱜ ᱠᱚ ᱢᱟᱱᱟᱭᱮᱫᱮ ᱠᱟᱱᱟ, ᱟᱨ ᱦᱟᱺᱰᱤ ᱪᱚᱰᱚᱨ ᱪᱮᱫ ᱠᱷᱟᱹᱛᱤᱨ ᱠᱚ ᱢᱟᱱᱟᱭᱮᱫᱮ ᱠᱟᱱᱟ᱾ ᱜᱟᱛᱮ ᱠᱚ, ᱱᱚᱣᱟ ᱡᱟᱦᱟᱸ ᱵᱷᱤᱰᱤᱭᱳ ᱵᱚᱱ ᱧᱮᱞᱮᱫ ᱠᱟᱱ, ᱱᱚᱣᱟ ᱫᱚ ᱵᱤᱫᱤᱱ ᱥᱚᱢᱟᱡᱽ ᱨᱮᱭᱟᱜ ᱠᱟᱱᱟ, ᱟᱨ ᱥᱟᱱᱛᱟᱞ ᱵᱤᱫᱤᱱ ᱥᱚᱢᱟᱡᱽ ᱨᱮᱭᱟᱜ ᱠᱟᱱᱟ, ᱟᱨ ᱢᱟᱹᱡᱷᱤ ᱛᱷᱟᱱ ᱦᱚᱸ ᱵᱤᱫᱤᱱ ᱥᱚᱢᱟᱡᱽ ᱨᱮᱭᱟᱜ ᱠᱟᱱ ᱜᱮᱭᱟ᱾ ᱟᱨ ᱱᱚᱰᱮ ᱫᱚ ᱡᱟᱦᱟᱱ ᱥᱟᱨᱱᱟ ᱫᱷᱚᱨᱚᱢ ᱨᱮᱭᱟᱜ ᱫᱚ ᱵᱟᱝ ᱠᱟᱱᱟ, ᱥᱮ ᱥᱟᱨᱱᱟ ᱛᱷᱟᱱ ᱦᱚᱸ ᱵᱟᱝ ᱠᱟᱱᱟ, ᱯᱤᱭᱳᱨ ᱢᱟᱹᱡᱷᱤ ᱛᱷᱟᱱ ᱠᱟᱱᱟ, ᱟᱨ ᱯᱤᱭᱳᱨ ᱵᱤᱫᱤᱱ ᱥᱟᱱᱛᱟᱞ ᱦᱚᱲ ᱠᱟᱱᱟ ᱠᱚ᱾ ᱟᱫᱚ ᱜᱟᱛᱮ ᱠᱚ, ᱱᱩᱭ ᱤᱧ ᱢᱟᱨᱟᱝ ᱫᱟᱫᱟ ᱫᱚ ᱠᱤᱪᱷᱩ ᱫᱤᱱ ᱞᱟᱦᱟ ᱨᱮᱠᱚ ᱢᱮᱛᱟᱣᱟᱫᱮ ᱛᱟᱦᱮᱱᱟ ᱡᱮ ᱢᱤᱫᱴᱮᱱ ᱱᱚᱰᱮ ᱫᱚ ᱱᱚᱣᱟ ᱟᱛᱳ ᱨᱮᱫᱚ ᱥᱮ ᱟᱞᱮ ᱟᱛᱳ ᱨᱮᱫᱚ ᱢᱤᱫᱴᱮᱱ ᱡᱷᱚᱜᱽᱲᱟ ᱥᱤᱨᱡᱟᱹᱣ ᱟᱠᱟᱱᱟ ᱱᱚᱣᱟ ᱱᱟᱭᱠᱮ ᱢᱟᱹᱡᱷᱤ ᱵᱟᱠᱷᱨᱟ ᱛᱮᱜᱮ᱾ ᱛᱚ ᱵᱟᱰᱟᱭᱟᱵᱚᱱ ᱱᱚᱰᱮ ᱡᱮ ᱢᱟᱹᱡᱷᱤ ᱟᱨ ᱱᱟᱭᱠᱮ ᱫᱚ ᱟᱞᱮ ᱜᱩᱥᱴᱤ ᱨᱮᱜᱮ ᱛᱟᱦᱮᱸ ᱠᱟᱱᱟ ᱮᱛᱚᱦᱚᱵ ᱠᱷᱚᱱ᱾ ᱡᱤᱥ ᱫᱤᱱ ᱠᱷᱚᱱ ᱱᱚᱣᱟ ᱟᱛᱳ ᱵᱮᱱᱟᱣ ᱟᱠᱟᱱᱟ, ᱩᱱ ᱠᱷᱚᱱ ᱟᱞᱮᱨᱮᱱ ᱫᱟᱫᱟ ᱯᱟᱨᱫᱟᱫᱟ ᱥᱮ ᱦᱟᱲᱟᱢᱵᱟ ᱛᱟᱠᱚ, ᱩᱱᱠᱩ ᱜᱮ ᱱᱚᱣᱟ ᱟᱛᱳ ᱫᱚᱠᱚ ᱪᱟᱞᱟᱣ ᱟᱹᱜᱩᱭᱮᱫ ᱛᱟᱦᱮᱱᱟ ᱟᱨ ᱩᱱᱠᱩ ᱜᱮ ᱱᱟᱭᱠᱮ ᱟᱨ ᱢᱟᱹᱡᱷᱤ ᱫᱚᱠᱚ ᱛᱟᱦᱮᱸ ᱞᱮᱱᱟ᱾ ᱢᱮᱱᱠᱷᱟᱱ ᱱᱩᱭ ᱤᱧ ᱢᱟᱨᱟᱝ ᱫᱟᱫᱟᱣᱟᱜ ᱜᱟᱹᱞᱛᱤ ᱥᱮ ᱵᱷᱩᱞ ᱫᱚ ᱱᱚᱣᱟ ᱜᱮ, ᱠᱟᱹᱴᱤᱡ ᱢᱟᱨᱟᱝ ᱮ ᱠᱟᱹᱢᱤ ᱠᱮᱫᱟ ᱥᱮ ᱢᱟᱨᱟᱝ ᱜᱮ ᱵᱩᱡᱽ ᱠᱟᱜ ᱢᱮ ᱱᱤᱛᱚᱜ ᱫᱚ᱾ ᱪᱮᱫᱟᱜ ᱥᱮ ᱩᱱ ᱢᱟᱨᱟᱝ ᱛᱟᱯᱟᱢ ᱡᱷᱟᱜᱽᱲᱟ ᱢᱟᱹᱡᱷᱤ ᱛᱷᱟᱱ ᱨᱮ ᱦᱩᱭᱩᱜ ᱠᱟᱱᱟ, ᱚᱱᱟ ᱤᱭᱟᱹᱛᱮ ᱱᱚᱣᱟ ᱫᱚ ᱠᱟᱹᱴᱤᱡ ᱢᱟᱨᱟᱝ ᱵᱷᱩᱞ ᱫᱚ ᱵᱟᱠᱚ ᱢᱮᱛᱟᱜᱼᱟ, ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱭᱟ᱾ ᱱᱩᱭ ᱫᱚᱭ ᱵᱷᱩᱞ ᱠᱮᱫᱟ ᱪᱮᱫ? ᱱᱤᱛᱚᱜ ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱥᱚᱨᱠᱟᱨ ᱢᱟᱹᱡᱷᱤ ᱯᱟᱨᱜᱟᱱᱟ ᱥᱮ ᱢᱟᱹᱡᱷᱤ ᱜᱚᱰᱮᱛ ᱠᱚ, ᱱᱩᱠᱩ ᱪᱷᱚᱴᱤ ᱦᱚᱲ ᱢᱤᱢᱤᱫ ᱦᱟᱡᱟᱨ ᱠᱟᱛᱮ ᱯᱚᱭᱥᱟᱭ ᱮᱢᱟᱣᱟᱠᱚ ᱠᱟᱱᱟ᱾ ᱠᱟᱨᱚᱱ ᱫᱚ ᱱᱚᱣᱟ ᱜᱮ᱾ ᱟᱫᱚ ᱱᱩᱭ ᱮᱴᱟᱜ ᱯᱟᱹᱨᱤᱥ ᱨᱮᱱ ᱦᱚᱲ ᱠᱚ ᱱᱩᱭ ᱠᱚ ᱵᱷᱩᱞᱟᱹᱣ ᱠᱮᱫᱮᱭᱟ᱾ ᱟᱨ ᱱᱩᱭ ᱥᱟᱶᱛᱮ ᱟᱨ ᱢᱤᱫᱴᱮᱱ ᱵᱚᱭᱦᱟ ᱟᱞᱮ ᱨᱮᱱ ᱜᱮ, ᱩᱱᱤ ᱦᱚᱸᱠᱚ ᱵᱷᱩᱞᱟᱹᱣ ᱠᱮᱫ ᱠᱤᱱᱟᱹ ᱵᱟᱨ ᱦᱚᱲ᱾ ᱟᱨ ᱯᱩᱨᱟᱹ ᱟᱛᱳ ᱨᱮᱱ ᱦᱚᱲ ᱫᱚ ᱵᱟᱠᱚ ᱡᱟᱨᱣᱟ ᱞᱮᱫ ᱠᱚᱣᱟ᱾ ᱵᱷᱩᱞᱟᱹᱣ ᱠᱟᱛᱮ ᱱᱩᱠᱩ ᱫᱚ ᱜᱩᱯᱛ ᱨᱩᱯ ᱛᱮ ᱱᱩᱠᱩ ᱠᱚ ᱪᱩᱱᱟᱣ ᱮᱱᱟ᱾ ᱪᱩᱱᱟᱣ ᱠᱮᱫ ᱠᱚᱣᱟ ᱠᱚ ᱪᱷᱚᱴᱤ ᱥᱚᱫᱚᱥᱥᱚ, ᱪᱷᱚᱴᱤ ᱢᱮᱢᱵᱟᱨ, ᱢᱟᱹᱡᱷᱤ, ᱱᱟᱭᱠᱮ, ᱜᱚᱰᱮᱛ, ᱠᱩᱰᱟᱹᱢ ᱱᱟᱭᱠᱮ ᱮᱢᱟᱱ ᱛᱮᱱ ᱯᱚᱫᱽ ᱞᱟᱹᱜᱤᱫ ᱠᱚ ᱪᱩᱱᱟᱣ ᱠᱮᱫ ᱠᱚᱣᱟ᱾ ᱢᱮᱱᱠᱷᱟᱱ ᱱᱩᱭ ᱤᱧ ᱢᱟᱨᱟᱝ ᱫᱟᱫᱟ ᱫᱚ ᱪᱮᱫ ᱮ ᱪᱤᱠᱟ ᱠᱮᱫᱟ? ᱡᱟᱦᱟᱸ ᱢᱟᱹᱡᱷᱤ ᱯᱚᱫᱽ ᱛᱟᱦᱮᱸ ᱞᱮᱱ, ᱚᱱᱟ ᱫᱚ ᱮᱴᱟᱜ ᱯᱟᱹᱨᱤᱥ ᱨᱮᱱ ᱦᱚᱲᱮ ᱮᱢᱟᱜ ᱠᱚᱣᱟ᱾ ᱟᱨ ᱟᱡ ᱫᱚ ᱱᱟᱭᱠᱮ ᱯᱚᱫᱮ ᱫᱚᱦᱚ ᱠᱮᱫᱟ᱾ ᱟᱨ ᱢᱤᱫᱴᱮᱱ ᱟᱞᱮᱨᱮᱱ ᱵᱚᱭᱦᱟ ᱜᱮ, ᱩᱱᱤ ᱫᱚ ᱠᱩᱰᱟᱹᱢ ᱱᱟᱭᱠᱮ ᱠᱚ ᱵᱮᱱᱟᱣ ᱠᱮᱫᱮᱭᱟ᱾ ᱟᱨ ᱱᱩᱠᱩ ᱫᱚ ᱚᱱᱟ ᱪᱩᱱᱟᱣ ᱠᱟᱛᱮ ᱠᱚ ᱯᱨᱚᱠᱷᱚᱸᱰ ᱠᱚ ᱵᱷᱮᱡᱟᱣ ᱠᱮᱫᱟ, ᱯᱨᱚᱠᱷᱚᱸᱰ ᱠᱷᱚᱱ ᱡᱮᱞᱟ ᱪᱟᱞᱟᱣ ᱮᱱᱟ᱾ ᱟᱨ ᱱᱚᱝᱠᱟ ᱞᱮᱠᱟᱛᱮ ᱩᱱᱠᱩ ᱫᱚ ᱯᱚᱭᱥᱟ ᱧᱟᱧᱟᱢ ᱠᱚ ᱫᱷᱩᱨᱟᱹᱣ ᱮᱱᱟ᱾ ᱡᱚᱠᱷᱚᱱ ᱯᱚᱭᱥᱟ ᱧᱟᱧᱟᱢ ᱠᱚ ᱫᱷᱩᱨᱟᱹᱣ ᱮᱱ ᱠᱷᱟᱡ, ᱟᱫᱚ ᱟᱞᱮᱨᱮᱱ ᱟᱨᱦᱚᱸ ᱵᱚᱭᱦᱟ ᱠᱚᱠᱚ ᱵᱟᱲᱟᱭ ᱧᱟᱢ ᱠᱮᱫᱟ ᱡᱮ ᱢᱮᱱᱛᱮ ᱱᱩᱠᱩ ᱫᱚ ᱱᱚᱝᱠᱟ ᱱᱚᱝᱠᱟ ᱠᱚ ᱠᱟᱹᱢᱤ ᱠᱮᱫᱟ᱾ ᱟᱫᱚ ᱚᱱᱟ ᱠᱷᱟᱹᱛᱤᱨ ᱛᱮᱜᱮ ᱩᱱᱤ ᱠᱚ ᱢᱮᱛᱟᱣ ᱫᱮᱭᱟ, ᱟᱭᱢᱟ ᱫᱷᱟᱣ ᱠᱚ ᱢᱮᱛᱟᱣ ᱫᱮᱭᱟ, ᱵᱟᱝᱢᱟ ᱫᱟᱫᱟ, ᱟᱢ ᱫᱚ ᱟᱵᱚᱣᱟᱜ ᱠᱟᱱᱟ, ᱱᱚᱣᱟ ᱡᱟᱦᱟᱸ ᱯᱚᱨᱚᱢᱯᱚᱨᱟ ᱠᱷᱚᱱ ᱦᱤᱡᱩᱜ ᱠᱟᱱᱟ ᱡᱮ ᱢᱟᱹᱡᱷᱤ ᱯᱚᱫᱽ ᱫᱚ ᱟᱵᱚᱣᱟᱜ ᱠᱟᱱᱟ ᱟᱨ ᱱᱟᱭᱠᱮ ᱯᱚᱫᱽ ᱫᱚ ᱟᱵᱚᱣᱟᱜ ᱠᱟᱱᱟ, ᱱᱚᱣᱟ ᱫᱚ ᱟᱢ ᱫᱚ ᱮᱴᱟᱜ ᱦᱚᱲ ᱫᱚ ᱪᱮᱫᱟᱜ ᱮᱢ ᱮᱢᱟᱣᱟᱫ ᱠᱚᱣᱟ? ᱟᱵᱚᱨᱮᱱ ᱜᱮ ᱢᱟᱹᱡᱷᱤ ᱠᱚ ᱛᱟᱦᱮᱸ ᱠᱚᱜ, ᱥᱮ ᱱᱤᱛᱚᱜ ᱡᱟᱦᱟᱸᱭ ᱠᱩᱰᱟᱹᱢ ᱱᱟᱭᱠᱮ ᱵᱮᱱᱟᱣ ᱟᱠᱟᱱ, ᱱᱩᱭ ᱜᱮ ᱢᱟᱹᱡᱷᱤ ᱯᱚᱫᱮᱢ ᱮᱢ ᱠᱮᱭᱟ, ᱟᱨ ᱮᱴᱟᱜ ᱦᱚᱲ ᱮᱴᱟᱜ ᱮᱴᱟᱜ ᱯᱚᱫ ᱠᱚ ᱫᱚᱦᱚ ᱠᱮᱭᱟ᱾ ᱢᱮᱱᱠᱷᱟᱱ ᱱᱩᱭ ᱫᱚᱭ ᱢᱮᱱ ᱠᱮᱫᱟ, "ᱵᱟᱝ ᱪᱤᱠᱟᱹᱣ ᱠᱟᱱᱟ, ᱱᱚᱣᱟ ᱫᱚ ᱱᱟᱦᱟᱜ ᱤᱧ ᱠᱚᱭ ᱨᱩᱣᱟᱹᱲ ᱠᱚᱣᱟ᱾" ᱛᱚ ᱱᱚᱜᱼᱚᱭ ᱱᱚᱰᱮ ᱠᱷᱚᱡ ᱜᱮ ᱡᱷᱚᱜᱽᱲᱟ ᱫᱚ ᱡᱟᱱᱟᱢ ᱮᱱᱟ᱾ ᱡᱟᱵᱠᱤ ᱠᱩᱰᱟᱹᱢ ᱱᱟᱭᱠᱮ ᱟᱞᱮ ᱜᱩᱥᱴᱤ ᱨᱮᱫᱚ ᱵᱟᱝ ᱪᱟᱞᱟᱜᱼᱟ ᱥᱮ ᱵᱟᱝ ᱜᱟᱱᱚᱜᱼᱟ, ᱢᱮᱱᱠᱷᱟᱱ ᱠᱩᱰᱟᱹᱢ ᱱᱟᱭᱠᱮ ᱯᱚᱫ ᱢᱤᱫᱴᱮᱱ ᱠᱚ ᱮᱢ ᱠᱟᱣᱫᱮᱭᱟ᱾ ᱟᱨ ᱱᱟᱭᱠᱮ ᱢᱟᱛᱚ ᱟᱞᱮᱨᱮᱱ ᱠᱟᱱ ᱜᱮ, ᱟᱞᱮ ᱤᱧ ᱫᱟᱫᱟ ᱠᱟᱱ ᱜᱮ᱾ ᱟᱨ ᱡᱟᱦᱟᱸ ᱵᱟᱝ ᱪᱟᱞᱟᱜ ᱚᱱᱟ ᱠᱚ ᱛᱷᱟᱢᱟᱣᱟᱜ ᱠᱤᱱᱟ, ᱩᱱᱠᱤᱱ ᱫᱚ ᱵᱩᱲᱵᱟᱠ ᱠᱚ ᱵᱮᱱᱟᱣ ᱠᱮᱫ ᱠᱤᱱᱟ ᱟᱛᱳ ᱨᱮᱱ ᱦᱚᱲ ᱠᱚ, ᱟᱨ ᱟᱠᱚ ᱫᱚ ᱢᱟᱹᱡᱷᱤ ᱯᱚᱫ ᱠᱚ ᱫᱚᱦᱚ ᱠᱮᱫᱟ᱾ ᱟᱨ ᱱᱚᱜᱼᱚᱭ ᱱᱚᱣᱟ ᱠᱟᱨᱚᱱ ᱛᱮᱜᱮ ᱱᱩᱭ ᱠᱤᱪᱷᱩ ᱫᱤᱱ ᱞᱟᱦᱟ ᱨᱮᱠᱚ ᱢᱟᱱᱟ ᱞᱮᱫᱮᱭᱟ, ᱡᱟᱵ ᱛᱟᱠ ᱱᱚᱣᱟ ᱯᱩᱱᱚᱨᱜᱚᱴᱷᱚᱱ ᱵᱟᱝ ᱦᱩᱭᱩᱜᱼᱟ, ᱛᱟᱵ ᱛᱚᱠ ᱫᱚ ᱫᱟᱫᱟ ᱟᱢ ᱢᱟᱹᱡᱷᱤ ᱛᱷᱟᱱ ᱨᱮ ᱦᱟᱺᱰᱤ ᱠᱚᱫᱚ ᱟᱞᱚᱢ ᱪᱚᱰᱚᱨᱟ᱾ ᱵᱟᱯᱞᱟ ᱵᱤᱦᱟᱹ ᱦᱩᱭᱩᱜᱼᱟ, ᱮᱴᱟᱜ ᱡᱟᱭᱜᱟ ᱨᱮ ᱪᱚᱰᱚᱨ ᱛᱟᱵᱚᱱ ᱢᱮ, ᱟᱨ ᱡᱟᱦᱟᱸᱭ ᱜᱮᱠᱚ ᱵᱟᱯᱞᱟᱜᱼᱟ ᱩᱱᱠᱩ ᱟᱠᱚ ᱛᱮᱠᱚ ᱪᱚᱰᱚᱨ ᱫᱟᱲᱮᱭᱟᱜᱼᱟ, ᱮᱴᱟᱜ ᱡᱟᱭᱜᱟ ᱨᱮ, ᱢᱟᱹᱡᱷᱤ ᱛᱷᱟᱱ ᱨᱮᱫᱚ ᱵᱟᱝ, ᱡᱟᱵ ᱛᱟᱠ ᱱᱚᱣᱟ ᱯᱷᱟᱹᱥᱞᱟᱹ ᱵᱟᱝ ᱦᱩᱭᱩᱜᱼᱟ᱾ ᱢᱮᱱᱠᱷᱟᱱ ᱱᱩᱭ ᱤᱧ ᱢᱟᱨᱟᱝ ᱫᱟᱫᱟ ᱱᱚᱣᱟ ᱠᱚ ᱠᱟᱛᱷᱟ ᱜᱮ ᱵᱟᱭ ᱟᱸᱡᱚᱢ ᱞᱮᱫᱟ᱾ ᱟᱨ ᱱᱚᱝᱠᱟ ᱞᱮᱠᱟ ᱛᱮᱜᱮ ᱟᱵᱚ ᱱᱚᱣᱟ ᱵᱷᱤᱰᱤᱭᱳ ᱠᱞᱤᱯ ᱨᱮᱵᱚᱱ ᱧᱮᱞ ᱠᱮᱫᱟ, ᱯᱩᱨᱟᱹ ᱫᱟᱞ ᱦᱩᱭᱱᱟ, ᱛᱟᱯᱟᱢ ᱦᱩᱭᱱᱟ᱾ ᱟᱫᱚ ᱟᱹᱰᱤᱜᱟᱱ ᱦᱚᱲ ᱟᱭᱢᱟ ᱞᱮᱠᱟ ᱯᱷᱮᱥᱵᱩᱠ ᱨᱮ ᱨᱚᱲ ᱠᱟᱛᱮ ᱥᱮ ᱚᱞ ᱠᱟᱛᱮ ᱠᱚ ᱵᱷᱤᱰᱤᱭᱳ ᱠᱚ ᱵᱮᱱᱟᱣᱮᱫ ᱠᱟᱱᱟ, ᱟᱨ ᱱᱚᱝᱠᱟ ᱞᱮᱠᱟᱛᱮ ᱱᱚᱣᱟ ᱵᱷᱤᱰᱤᱭᱳ ᱫᱚ ᱵᱷᱟᱭᱨᱟᱞ ᱪᱟᱞᱟᱜ ᱠᱟᱱᱟ, ᱵᱷᱟᱭᱨᱟᱞᱚᱜ ᱠᱟᱱᱟ᱾ ᱢᱮᱱᱠᱷᱟᱱ ᱟᱥᱞᱤᱭᱟᱹᱛ ᱠᱟᱛᱷᱟ ᱫᱚ ᱱᱚᱣᱟ ᱠᱟᱱ ᱜᱮᱭᱟ ᱡᱮ ᱢᱮᱱᱛᱮ ᱱᱚᱣᱟ ᱫᱚ ᱛᱷᱚᱲᱟ ᱤᱧ ᱫᱟᱫᱟᱭ ᱜᱮ ᱵᱷᱩᱞ ᱟᱠᱟᱫᱟ, ᱡᱮ ᱢᱮᱱᱛᱮ ᱩᱱᱤ ᱫᱚ ᱚᱱᱟ ᱢᱟᱹᱡᱷᱤ ᱯᱚᱫ ᱮᱴᱟᱜ ᱦᱚᱲᱮ ᱮᱢᱟᱜ ᱠᱚᱣᱟ, ᱚᱱᱟ ᱠᱟᱨᱚᱱ ᱛᱮᱜᱮ ᱱᱚᱣᱟ ᱛᱟᱯᱟᱢ ᱡᱷᱚᱜᱽᱲᱟ ᱫᱚ ᱦᱩᱭᱩᱜ ᱠᱟᱱᱟ᱾ ᱟᱨ ᱡᱟᱵ ᱛᱟᱠ ᱱᱚᱣᱟ ᱯᱩᱱᱚᱨᱜᱚᱴᱷᱚᱱ ᱵᱟᱝ ᱦᱩᱭᱩᱜᱼᱟ, ᱛᱟᱵ ᱛᱟᱠ ᱱᱚᱣᱟ ᱛᱟᱯᱟᱢ ᱫᱚ ᱡᱟᱹᱨᱤ ᱜᱮ ᱛᱟᱦᱮᱱᱟ᱾ ᱟᱨ ᱱᱚᱣᱟ ᱛᱟᱯᱟᱢ ᱫᱚ ᱟᱞᱮᱨᱮᱱ ᱠᱤᱪᱷᱩ ᱵᱚᱭᱦᱟ ᱦᱮᱱᱟᱜ ᱠᱚᱣᱟ, ᱩᱱᱠᱩ ᱜᱮᱠᱚ ᱮᱦᱚᱵ ᱮᱫᱟ ᱥᱮ ᱩᱱᱠᱩ ᱜᱮᱠᱚ ᱢᱟᱱᱟᱣ ᱟᱠᱟᱫᱮᱭᱟ, ᱮᱴᱟᱜ ᱦᱚᱲ ᱫᱚ ᱵᱟᱝ ᱠᱟᱱᱟ ᱠᱚ᱾ ᱟᱨ ᱵᱚᱭᱦᱟ ᱵᱚᱭᱦᱟ ᱨᱮᱜᱮ ᱱᱤᱛᱚᱜ ᱟᱞᱮ ᱞᱮ ᱛᱟᱯᱟᱢ ᱠᱷᱟᱹᱯᱟᱹᱨᱤᱭᱟᱹᱜ ᱠᱟᱱᱟ᱾ ᱟᱨ ᱱᱚᱣᱟ ᱫᱚᱵᱚᱱ ᱵᱟᱲᱟᱭ ᱜᱮᱭᱟ ᱡᱮ ᱟᱵᱚ ᱥᱟᱱᱛᱟᱞ ᱥᱚᱢᱟᱡᱽ ᱨᱮ ᱢᱟᱹᱡᱷᱤ ᱥᱮ ᱱᱟᱭᱠᱮ ᱫᱚ ᱡᱟᱦᱟᱸ ᱥᱮᱫᱟᱭ ᱡᱩᱜᱽ ᱠᱷᱚᱱ ᱠᱚ ᱵᱮᱱᱟᱣ ᱦᱤᱡᱩᱜ ᱠᱟᱱ, ᱩᱱᱠᱩ ᱜᱩᱛᱤᱭᱟᱹ ᱨᱮᱜᱮ ᱛᱟᱦᱮᱱᱟ ᱟᱨ ᱩᱱᱠᱩ ᱵᱚᱭᱦᱟ ᱨᱮᱜᱮ ᱛᱟᱦᱮᱱ ᱠᱟᱱᱟ᱾ ᱟᱯᱱᱟᱨ ᱛᱮ ᱱᱚᱣᱟ ᱵᱷᱳᱴ ᱥᱮ ᱤᱞᱮᱠᱥᱚᱱ ᱞᱮᱠᱟ ᱪᱩᱱᱟᱣ ᱫᱚ ᱵᱟᱝ ᱦᱩᱭᱩᱜ ᱠᱟᱱᱟ᱾ ᱢᱮᱱᱠᱷᱟᱱ ᱱᱩᱠᱩ ᱫᱚ ᱡᱚᱵᱚᱨ ᱡᱚᱥᱛᱤ ᱚᱸᱰᱮ ᱟᱠᱚ ᱠᱚ ᱵᱮᱱᱟᱣ ᱮᱱᱟ, ᱟᱠᱚᱣᱟᱜ ᱯᱷᱟᱭᱫᱟ ᱠᱚ ᱧᱮᱞ ᱠᱮᱫᱟ, ᱚᱱᱟ ᱤᱭᱟᱹᱛᱮ ᱩᱱᱠᱩ ᱠᱚ ᱵᱮᱱᱟᱣ ᱮᱱᱟ᱾ ᱟᱫᱚ ᱱᱚᱜᱼᱚᱭ ᱱᱚᱣᱟ ᱠᱟᱨᱚᱱ ᱛᱮᱜᱮ ᱱᱚᱰᱮ ᱫᱚ ᱛᱟᱯᱟᱢ ᱡᱷᱟᱜᱽᱲᱟ ᱦᱩᱭᱩᱜ ᱠᱟᱱᱟ ᱟᱨ ᱱᱚᱣᱟ ᱛᱟᱯᱟᱢ ᱡᱷᱟᱜᱽᱲᱟ ᱫᱚ ᱡᱟᱹᱨᱤ ᱜᱮ ᱛᱟᱦᱮᱱᱟ᱾ ᱮᱱ ᱦᱤᱞᱳᱜ ᱦᱚᱸ ᱛᱟᱯᱟᱢ ᱡᱷᱟᱜᱽᱲᱟ ᱠᱟᱛᱮ ᱯᱩᱞᱤᱥ ᱯᱨᱚᱥᱟᱥᱚᱱ ᱠᱚ ᱦᱚᱦᱚᱣᱟᱫ ᱠᱚᱣᱟ᱾ ᱦᱚᱦᱚ ᱠᱟᱛᱮ ᱩᱱᱠᱩ ᱟᱨᱦᱚᱸ ᱡᱳᱨ ᱡᱚᱵᱚᱨ ᱠᱚ ᱪᱚᱰᱚᱨ ᱠᱚ ᱢᱮᱱᱮᱫ ᱛᱟᱦᱮᱱᱟ, ᱢᱮᱱᱠᱷᱟᱱ ᱟᱨᱦᱚᱸ ᱛᱟᱯᱟᱢ ᱦᱩᱭᱱᱟ᱾ ᱟᱫᱚ ᱯᱩᱞᱤᱥ ᱯᱨᱚᱥᱟᱥᱚᱱ ᱫᱚ ᱪᱮᱫ ᱠᱚ ᱪᱤᱠᱟᱹᱭᱟ? ᱩᱱᱠᱩ ᱠᱚ ᱢᱮᱱ ᱠᱮᱫᱟ, "ᱱᱚᱣᱟ ᱫᱚ ᱯᱷᱟᱹᱥᱞᱟᱹᱭ ᱯᱮ", ᱟᱨ ᱚᱸᱰᱮ ᱪᱚᱰᱚᱨ ᱫᱚᱠᱚ ᱢᱟᱱᱟᱣ ᱠᱟᱫᱟ᱾ ᱟᱫᱚ ᱱᱚᱣᱟ ᱟᱨᱦᱚᱸ ᱟᱞᱮ ᱟᱛᱳ ᱨᱮ ᱵᱟᱯᱞᱟ ᱠᱚ ᱦᱟᱸᱜ ᱢᱮᱱᱟᱜᱼᱟ, ᱟᱫᱚ ᱩᱱᱨᱮ ᱟᱨᱦᱚᱸ ᱠᱚ ᱪᱚᱰᱚᱨ ᱮᱫᱟ ᱥᱮ ᱠᱚ ᱪᱤᱠᱟᱹᱭᱮᱫᱟ, ᱱᱚᱣᱟ ᱫᱚ ᱵᱟᱹᱧ ᱞᱟᱹᱭ ᱫᱟᱲᱮᱭᱟᱛᱟᱵᱚᱱᱟ᱾ ᱢᱮᱱᱠᱷᱟᱱ ᱱᱚᱣᱟ ᱫᱚ ᱡᱟᱵ ᱛᱟᱠ ᱵᱟᱝ ᱯᱷᱟᱹᱥᱞᱟᱹᱜᱼᱟ, ᱛᱟᱵ ᱛᱟᱠ ᱱᱚᱣᱟ ᱡᱷᱚᱜᱽᱲᱟ ᱫᱚ ᱛᱟᱦᱮᱱ ᱜᱮᱭᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱝᱠᱟ ᱜᱮᱵᱚᱱ ᱜᱟᱞᱢᱟᱨᱟᱜ ᱠᱟᱱᱟ᱾ ᱟᱨᱦᱚᱸ ᱟᱞᱮ ᱟᱛᱳ ᱨᱮᱭᱟᱜ ᱡᱟᱦᱟᱱ ᱯᱷᱟᱹᱥᱞᱟᱹ ᱮᱢᱟᱱ ᱦᱩᱭ ᱞᱮᱱ ᱠᱷᱟᱡ, ᱚᱱᱟ ᱵᱷᱤᱰᱤᱭᱳ ᱦᱚᱸ ᱤᱧ ᱥᱚᱫᱚᱨ ᱛᱟᱵᱚᱱᱟ᱾ ᱢᱟ ᱛᱚᱵᱮ ᱠᱚᱢᱮᱱᱴ ᱠᱟᱛᱮ ᱞᱟᱹᱭ ᱛᱟᱵᱚᱱ ᱯᱮ, ᱪᱮᱫ ᱱᱚᱝᱠᱟ ᱜᱮ ᱠᱟᱹᱢᱤ ᱞᱮᱠᱷᱟᱡ ᱵᱷᱟᱞᱮ ᱦᱩᱭᱩᱜᱼᱟ, ᱥᱮ ᱡᱟᱦᱟᱱᱟᱜ ᱡᱷᱟᱢᱮᱞᱟ ᱢᱮᱱᱟᱜ, ᱡᱟᱦᱟᱱᱟᱜ ᱛᱟᱯᱟᱢ ᱡᱷᱟᱜᱽᱲᱟ ᱢᱮᱱᱟᱜ, ᱚᱱᱟ ᱫᱚ ᱨᱚᱯᱚᱲ ᱜᱟᱞᱢᱟᱨᱟᱣ ᱠᱟᱛᱮ ᱥᱚᱝᱥᱳᱫᱷᱚᱱ ᱞᱮᱠᱷᱟᱡ ᱵᱷᱟᱞᱮ ᱦᱩᱭᱩᱜᱼᱟ᱾ ᱪᱚᱞᱚ ᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱢᱟ ᱛᱚᱵᱮ ᱤᱧ ᱥᱮᱱ ᱠᱷᱚᱱ ᱢᱩᱪᱟᱹᱫ ᱡᱚᱦᱟᱨ᱾